ᱜᱮ ᱛᱟᱦᱮᱸ ᱠᱟᱱ ᱜᱟᱶᱛᱟ ᱠᱚ, ᱩᱱᱠᱩ ᱠᱚ ᱦᱚᱛᱮᱛᱮ ᱱᱚᱜᱼᱚᱭ ᱱᱟ ᱜᱩᱰ ᱜᱩᱰ ᱮᱱᱮᱡ ᱥᱮᱨᱮᱧ, ᱟᱨ ᱱᱚᱣᱟ ᱥᱟᱠᱨᱟᱛ ᱧᱩᱛᱩᱢ ᱛᱮᱭᱟᱜ ᱡᱚᱝ ᱡᱟᱛᱨᱟ ᱠᱚᱢᱯᱤᱴᱤᱥᱚᱱ ᱠᱚᱦᱚᱸ ᱦᱩᱭᱩᱜ ᱠᱟᱱᱟ, ᱨᱩᱸᱰᱟᱹ ᱥᱟᱠᱨᱟᱛ ᱢᱮᱱᱫᱚ᱾ ᱟᱨ ᱡᱟᱹᱯᱤᱫ ᱦᱚᱸ ᱵᱟᱢ ᱡᱟᱹᱯᱤᱫ ᱠᱮᱭᱟ, ᱚᱱᱠᱟ ᱢᱟᱭᱤᱠ ᱥᱟᱣᱩᱱᱰ ᱠᱚᱦᱚᱸ ᱦᱩᱭᱩᱜ ᱠᱟᱱᱟ᱾ ᱟᱨ ᱱᱚᱰᱮ ᱠᱷᱚᱱ ᱜᱮ ᱵᱟᱲᱟᱭᱚᱜ ᱠᱟᱱᱟ, ᱟᱵᱚ ᱯᱟᱠᱟᱯᱟᱠᱤ ᱢᱤᱫ ᱪᱟᱸᱫᱚ ᱦᱩᱭᱮᱱᱟ, ᱟᱥᱟᱢ ᱵᱟᱠᱷᱨᱟᱛᱮ ᱩᱱᱠᱩ ᱢᱟᱹᱡᱷᱤ ᱢᱚᱬᱮ ᱢᱟᱯᱟᱧᱡᱤ ᱠᱚ ᱞᱟᱹᱭ ᱦᱚᱴᱚ ᱦᱩᱭᱮᱱᱟ ᱡᱮ ᱟᱥᱟᱢ ᱨᱮᱱ ᱟᱵᱚ ᱟᱹᱫᱤᱵᱟᱹᱥᱤ ᱥᱟᱱᱛᱟᱲ ᱪᱤᱠᱟᱹ ᱛᱮᱵᱚᱱ ᱚᱣᱟᱨ ᱠᱚᱣᱟ᱾ ᱟᱨ ᱢᱮᱱᱫᱚ ᱟᱥᱟᱢ ᱢᱟ ᱵᱟᱵᱚᱱ ᱥᱮᱴᱮᱨ ᱫᱟᱲᱮᱭᱟᱜᱼᱟ, ᱴᱟᱠᱛᱮ ᱪᱮᱫ ᱞᱮᱠᱟᱛᱮ ᱜᱚᱲᱚ ᱵᱚᱱ ᱮᱢ ᱫᱟᱲᱮᱭᱟᱠᱚᱣᱟ, ᱚᱱᱟ ᱠᱚ ᱪᱮᱛᱟᱱ ᱨᱮ ᱟᱯᱮ ᱫᱩᱲᱩᱵ ᱠᱟᱛᱮ ᱱᱚᱰᱮ ᱥᱤᱫᱷᱟᱱᱛᱚᱭ ᱯᱮ ᱡᱮ ᱡᱟᱦᱟᱸ ᱴᱚᱞᱟ ᱨᱮ, ᱟᱨ ᱩᱱᱠᱩ ᱜᱚᱲᱚ ᱥᱚᱯᱚᱦᱚᱫ ᱪᱮᱫ ᱞᱮᱠᱟ ᱛᱮᱵᱚᱱ ᱮᱢ ᱫᱟᱲᱮᱭᱟᱠᱚᱣᱟ ᱥᱮ ᱵᱟᱵᱚᱱ ᱮᱢᱟ ᱠᱚᱣᱟ, ᱚᱱᱟ ᱠᱚ ᱪᱮᱛᱟᱱ ᱨᱮ ᱜᱟᱞᱢᱟᱨᱟᱣ ᱛᱟᱵᱚᱱ ᱯᱮ᱾ ᱟᱨ ᱛᱤᱱᱟᱹᱜ ᱫᱤᱱ ᱵᱷᱤᱛᱤᱨ ᱨᱮ ᱴᱟᱠᱟ ᱠᱟᱹᱣᱰᱤ ᱠᱚᱯᱮ ᱠᱟᱞᱮᱠᱥᱚᱱᱟ, ᱚᱱᱟ ᱠᱚᱦᱚᱸ ᱞᱟᱹᱭ ᱠᱷᱚᱵᱚᱨ ᱯᱮ᱾ ᱮᱱᱠᱷᱟᱱ ᱱᱚᱰᱮ ᱡᱟᱦᱟᱸ ᱞᱤᱧ ᱧᱮᱞ ᱠᱮᱜᱼᱟ, ᱞᱟᱹᱭ ᱠᱟᱛᱮ ᱨᱮᱦᱚᱸ ᱫᱷᱩᱲᱟᱹ ᱥᱮᱱ ᱠᱟᱛᱮ ᱞᱤᱧ ᱠᱩᱞᱤ ᱵᱟᱲᱟ ᱠᱟᱛᱮ ᱫᱚ, ᱵᱟᱝᱟ ᱜᱚᱢᱠᱮ, ᱫᱩᱯᱲᱩᱵ ᱠᱚᱦᱚᱸ ᱵᱟᱝ ᱦᱩᱭ ᱟᱠᱟᱱᱟ ᱱᱚᱣᱟ ᱠᱚ ᱪᱮᱛᱟᱱ ᱨᱮ᱾ ᱟᱫᱚ ᱱᱚᱰᱮ ᱠᱷᱚᱱ ᱟᱹᱞᱤᱧ ᱞᱤᱧ ᱵᱟᱲᱟᱭ ᱠᱮᱜᱼᱟ, ᱞᱟᱹᱭᱟ ᱱᱤᱛᱚᱜ᱾ ᱡᱟᱦᱟᱸᱭ ᱡᱟᱦᱟᱸᱭ ᱜᱮ ᱪᱤᱠᱟᱹᱭᱮᱱ, ᱚᱱᱟ ᱨᱮᱱᱟᱜ ᱫᱚ ᱪᱮᱫ ᱩᱭᱦᱟᱹᱨ ᱦᱚᱸ ᱜᱮ ᱵᱟᱹᱱᱩᱜ ᱟᱱᱟ, ᱵᱤᱪᱟᱹᱨ ᱜᱮ ᱵᱟᱹᱱᱩᱜ ᱟᱱᱟ᱾ ᱟᱫᱚ ᱡᱟᱭᱦᱳᱠ, ᱱᱚᱰᱮ ᱠᱷᱚᱱ ᱵᱚᱱ ᱵᱟᱲᱟᱭ ᱠᱮᱜᱼᱟ ᱱᱩᱠᱩᱣᱟᱜ ᱠᱟᱹᱢᱤ ᱦᱚᱨᱟ ᱤᱫᱤ ᱠᱟᱛᱮᱫ᱾ ᱟᱫᱚ ᱟᱹᱞᱤᱧ ᱱᱤᱡᱮ ᱛᱮᱜᱮ ᱱᱚᱝᱠᱟ ᱠᱟᱞᱮᱠᱥᱚᱱ ᱦᱩᱭᱮᱱᱟ᱾ ᱟᱨᱦᱚᱸ ᱯᱮᱭᱟ ᱯᱩᱱᱭᱟᱹ ᱴᱚᱞᱟ ᱛᱟᱦᱮᱸ ᱠᱟᱱᱟ᱾ ᱟᱹᱰᱤ ᱪᱤᱱᱛᱟᱹ ᱨᱮᱱᱟᱜ ᱠᱟᱛᱷᱟ᱾ ᱟᱨ ᱢᱚᱬᱮ ᱛᱩᱨᱩᱭ ᱜᱚᱴᱟᱝ ᱚᱲᱟᱜ ᱮᱢ ᱠᱟᱞᱮᱠᱥᱚᱱ ᱵᱟᱲᱟᱭ ᱛᱮᱜᱮ 2-3 ᱜᱷᱚᱱᱴᱟ ᱚᱠᱛᱚ ᱪᱟᱞᱟᱜ ᱠᱟᱱᱟ᱾ ᱟᱫᱚ ᱡᱟᱭᱦᱳᱠ, ᱟᱵᱚ ᱦᱚᱸ ᱪᱷᱩᱴᱟᱹᱣ ᱟᱠᱟᱱ ᱜᱮᱭᱟ ᱵᱚᱱ᱾ ᱟᱨ ᱛᱮᱦᱮᱧ ᱯᱟᱠᱷᱟᱯᱟᱠᱷᱤ 3:30, 4ᱴᱟ ᱡᱚᱠᱷᱟ ᱠᱚ ᱯᱷᱳᱱ ᱞᱮᱫᱼᱟ ᱡᱮ, "ᱜᱚᱢᱠᱮ, ᱠᱟᱹᱡ ᱵᱤᱱ ᱦᱮᱡ ᱧᱚᱜᱚᱜᱼᱟ ᱠᱟᱞᱮᱠᱥᱚᱱ ᱠᱚ ᱜᱚᱲᱚ ᱵᱟᱠᱷᱨᱟ ᱛᱮ?" ᱟᱫᱚ ᱱᱟᱦᱟᱜ ᱚᱱᱟ ᱚᱱᱩᱥᱟᱨ ᱛᱮ ᱟᱫᱚ ᱜᱟᱯᱟ ᱥᱮᱛᱟᱜ ᱞᱤᱧ ᱢᱚᱱᱮ ᱠᱮᱜᱼᱟ, ᱠᱟᱞᱮᱠᱥᱚᱱ ᱦᱩᱭᱩᱜᱼᱟ᱾ ᱟᱫᱚ ᱡᱟᱦᱟᱸ ᱟᱵᱚ ᱵᱚᱱ ᱵᱤᱪᱟᱹᱨ ᱟᱠᱟᱫᱼᱟ, ᱜᱚᱢᱠᱮ ᱛᱤᱠᱤᱱ ᱡᱮ ᱦᱚᱨ ᱰᱟᱦᱟᱨ ᱠᱤᱱ ᱞᱟᱹᱭ ᱟᱠᱟᱫᱼᱟ, ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱡᱮ ᱟᱵᱚ ᱥᱚᱢᱟᱡᱽ ᱫᱚ ᱜᱚᱡ ᱜᱮᱭᱟ ᱟᱨ ᱜᱩᱡᱩᱜ ᱴᱷᱟᱶ ᱨᱮᱵᱚᱱ ᱥᱮᱴᱮᱨ ᱟᱠᱟᱱᱟ᱾ ᱱᱚᱜᱼᱚᱭ ᱡᱮ ᱜᱟᱯᱟ ᱢᱮᱭᱟᱝ ᱫᱟᱨᱟᱭ ᱠᱟᱱᱟ ᱱᱟᱦᱟᱜ ᱥᱤᱵᱚᱨᱟᱛᱨᱤ, ᱚᱱᱟ ᱠᱚᱨᱮ ᱫᱚ ᱱᱟᱦᱟᱜ ᱜᱩᱰ ᱜᱩᱰ ᱠᱚᱲᱟ ᱠᱩᱲᱤ ᱟᱛᱮ ᱠᱚ ᱥᱮᱴᱮᱨᱚᱜᱼᱟ᱾ ᱮᱱᱠᱷᱟᱱ ᱱᱚᱜᱼᱚᱭ 100 ᱵᱚᱨᱥᱚ ᱦᱩᱭᱮᱱᱟ RSS ᱟᱜ ᱥᱚᱝᱜᱚᱴᱷᱚᱱ, 100 ᱵᱚᱨᱥᱚ ᱵᱷᱤᱛᱤᱨ ᱨᱮ ᱪᱮᱫ ᱵᱟᱠᱚ ᱪᱤᱠᱟᱹ ᱠᱮᱜᱼᱟ? ᱮᱱᱠᱷᱟᱱ ᱟᱵᱚᱣᱟᱜ ᱚᱞᱪᱤᱠᱤ 100 ᱥᱮᱨᱢᱟ ᱦᱩᱭᱮᱱ ᱨᱮᱦᱚᱸ ᱟᱵᱚ ᱫᱚ ᱪᱮᱫ ᱵᱚᱱ ᱰᱮᱵᱷᱞᱚᱯ ᱟᱠᱟᱫᱼᱟ? ᱟᱨ ᱱᱚᱰᱮ ᱠᱷᱚᱱ ᱡᱟᱦᱟᱸ ᱧᱮᱞᱚᱜᱼᱟ, ᱥᱣᱟᱫᱷᱤᱱᱚᱛᱟ ᱨᱮᱱᱟᱜ 78 ᱵᱚᱨᱥᱚ ᱦᱩᱭᱮᱱ ᱨᱮᱦᱚᱸ, ᱢᱟᱱᱮ 78 ᱵᱚᱨᱥᱚ ᱦᱩᱭᱱᱟ, ᱱᱤᱭᱟᱹ ᱵᱷᱤᱛᱤᱨ ᱨᱮᱜᱮ ᱟᱵᱚ ᱟᱹᱫᱤᱵᱟᱹᱥᱤ ᱥᱟᱱᱛᱟᱲ ᱫᱚ ᱯᱩᱨᱟᱹ ᱟᱵᱚᱣᱟᱜ ᱥᱚᱢᱟᱡᱽ ᱨᱮ ᱥᱚᱲᱚ ᱵᱚᱞᱚ ᱪᱟᱵᱟᱭᱮᱱᱟ ᱦᱤᱱᱫᱩ ᱠᱚᱨᱚᱱ, ᱢᱮᱱᱫᱚ ᱱᱩᱠᱩ ᱦᱤᱱᱫᱩ ᱠᱚᱣᱟᱜ ᱱᱤᱛᱤ ᱱᱤᱭᱚᱢ᱾ ᱟᱨ ᱱᱚᱜᱼᱚᱭ ᱱᱟᱜ ᱚᱲᱟᱜ ᱚᱲᱟᱜ ᱞᱤᱧ ᱫᱟᱬᱟᱱ ᱠᱟᱱᱟ, ᱮᱱᱠᱷᱟᱱ ᱡᱟᱦᱟᱸ ᱞᱤᱧ ᱧᱮᱞ ᱠᱮᱜᱼᱟ, ᱟᱹᱰᱤ ᱜᱟᱱ ᱯᱚᱨᱤᱵᱚᱨᱛᱚᱱ ᱦᱩᱭ ᱟᱠᱟᱱᱟ᱾ ᱢᱮᱱᱫᱚ ᱯᱩᱨᱟᱹ ᱦᱤᱱᱫᱩ ᱥᱚᱢᱟᱡᱽ ᱞᱮᱠᱟ ᱠᱚ ᱟᱹᱨᱩ ᱯᱷᱮᱨᱟᱣ ᱟᱠᱟᱱᱟ᱾ ᱵᱟᱝᱵᱤᱱ ᱵᱟᱲᱟᱭ ᱫᱟᱲᱮᱭᱟᱜᱼᱟ ᱡᱮ ᱱᱚᱣᱟ ᱫᱚ ᱟᱵᱚ ᱥᱟᱱᱛᱟᱲ ᱚᱲᱟᱜ ᱢᱮᱱᱛᱮ᱾ ᱢᱮᱱᱫᱚ ᱚᱸᱰᱮᱱᱟᱜ, ᱢᱮᱱᱫᱚ ᱡᱮ ᱡᱟᱦᱟᱨᱟᱜ ᱢᱤᱫᱴᱟᱝ ᱠᱟᱞᱪᱟᱨ, ᱢᱮᱱᱫᱚ ᱩᱲᱤᱭᱟ ᱠᱟᱞᱪᱟᱨ ᱚᱸᱰᱮ ᱵᱚᱞᱚ ᱟᱠᱟᱱᱟ᱾ ᱟᱫᱚ ᱡᱟᱦᱟᱸ ᱱᱚᱰᱮ ᱠᱷᱚᱱᱟᱜ ᱡᱟᱦᱟᱸ ᱵᱟᱲᱟᱭᱚᱜ ᱠᱟᱱᱟ, ᱱᱤᱱᱟᱹᱝ ᱥᱮᱨᱢᱟ ᱵᱷᱤᱛᱤᱨ ᱨᱮ ᱟᱵᱚ ᱟᱹᱫᱤᱵᱟᱹᱥᱤ ᱠᱚ ᱯᱩᱨᱟᱹ ᱵᱚᱱ ᱥᱚᱜᱮ ᱵᱚᱞᱚ ᱪᱟᱵᱟᱭᱮᱱ ᱜᱮᱭᱟ᱾ ᱟᱫᱚ ᱱᱚᱰᱮ ᱢᱤᱫᱴᱟᱝ ᱢᱚᱱᱮ ᱦᱤᱡᱩᱜᱼᱟ, ᱱᱚᱣᱟ ᱡᱚᱱᱚᱜᱚᱬᱚᱱᱟ ᱨᱮ ᱟᱵᱚ ᱚᱠᱟ ᱫᱷᱚᱨᱚᱢ ᱠᱚ ᱱᱟᱦᱟᱜ ᱠᱚ ᱚᱞᱟ, ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱫᱚ ᱡᱩᱫᱤ ᱵᱟ ᱠᱚᱞᱚᱢ ᱠᱚ ᱡᱩᱫᱤ ᱵᱟᱭ ᱛᱟᱦᱮᱱᱟ, ᱚᱫᱚᱨ ᱠᱚᱞᱚᱢ ᱠᱚ, ᱟᱨ ᱵᱟᱝ ᱟᱫᱟᱨᱥ ᱠᱚ ᱵᱟᱭ ᱛᱟᱦᱮᱸ ᱠᱚᱜᱼᱟ, ᱠᱷᱟᱱ ᱪᱮᱫ ᱠᱚᱠᱚ ᱚᱞᱟ, ᱚᱱᱟ ᱠᱚᱜᱮ ᱟᱹᱰᱤ ᱵᱷᱟᱵᱽᱱᱟ ᱨᱮᱱᱟᱜ ᱠᱟᱛᱷᱟ᱾ ᱟᱫᱚ ᱱᱚᱣᱟ ᱠᱚ ᱪᱮᱛᱟᱱ ᱨᱮᱦᱚᱸ ᱨᱚᱯᱚᱲ ᱵᱟᱲᱟ ᱦᱩᱭ ᱠᱟᱛᱮ ᱨᱮᱦᱚᱸ, ᱟᱫᱚ ᱛᱤᱱᱟᱹᱜ ᱜᱟᱱ ᱫᱚ ᱱᱚᱣᱟ ᱠᱚ ᱢᱮᱱᱟ, ᱟᱵᱚᱣᱟᱜ ᱢᱟ ᱥᱮᱫᱟᱭ ᱠᱷᱚᱱ ᱟᱵᱚᱣᱟᱜ ᱥᱟᱨᱱᱟ ᱫᱷᱚᱨᱚᱢ, ᱚᱱᱟ ᱥᱟᱨᱱᱟ ᱫᱷᱚᱨᱚᱢ ᱜᱮᱵᱚᱱ ᱚᱞᱟ᱾ ᱴᱷᱤᱠ ᱜᱮᱭᱟ, ᱪᱮᱫ ᱞᱮᱠᱟ ᱟᱯᱮ ᱵᱤᱪᱟᱹᱨ ᱛᱟᱵᱚᱱ ᱯᱮ᱾ ᱟᱫᱚ ᱡᱮ ᱟᱹᱰᱤ ᱱᱟᱝ ᱵᱟᱲᱟᱭ ᱥᱟᱱᱟ ᱵᱚᱱᱟ, ᱟᱵᱚ ᱱᱤᱛᱚᱜ ᱟᱥᱟᱢ ᱨᱮᱱᱟᱜ ᱚᱵᱚᱥᱛᱷᱟ ᱪᱮᱫ ᱞᱮᱠᱟ ᱛᱟᱦᱮᱸ ᱠᱟᱱᱟ, ᱟᱨ ᱚᱱᱟ ᱥᱟᱶᱛᱮ ᱜᱚᱢᱠᱮ ᱛᱤᱠᱤᱱᱟᱜ ᱦᱚᱲᱢᱚ ᱠᱚ ᱪᱮᱫ ᱞᱮᱠᱟ ᱦᱮᱱᱟᱜᱼᱟ, ᱟᱫᱚ ᱵᱟᱲᱟᱭ ᱞᱮᱠᱷᱟᱱ ᱫᱚ ᱟᱹᱰᱤ ᱱᱟᱯᱟᱭ ᱠᱚᱜᱼᱟ ᱦᱩᱱᱟᱹᱝ᱾ ᱟᱨ ᱛᱮᱫᱚ ᱵᱟᱹᱞᱤᱧ ᱞᱟᱹᱭᱮᱜᱼᱟ, ᱟᱫᱚ ᱱᱤᱱᱟᱹᱝ ᱞᱟᱹᱭ ᱠᱟᱛᱮ ᱜᱮ ᱱᱚᱰᱮ ᱞᱤᱧ ᱢᱩᱪᱟᱹᱫ ᱢᱟᱲᱟᱝ ᱨᱮ ᱟᱯᱮ ᱥᱟᱱᱟᱢ ᱠᱚ ᱫᱩᱦᱲᱟᱹ ᱛᱮ ᱟᱵᱚ ᱯᱟᱦᱴᱟ ᱠᱷᱚᱱᱟᱜ